ᱡᱟᱦᱟᱸ ᱞᱤᱠᱷᱚᱱ ᱨᱮ ᱵᱟᱹᱱᱩᱜᱼᱟ, ᱚᱱᱟ ᱨᱟᱜ ᱠᱟᱛᱮ ᱦᱚᱸ ᱵᱟᱝ ᱧᱟᱢᱚᱜᱼᱟ᱾ ᱩᱱᱤ ᱡᱩᱫᱤ ᱵᱟᱹᱜᱤᱭᱟᱢ ᱠᱟᱱᱟ ᱵᱚᱭᱦᱟ, ᱛᱚᱵᱮ ᱠᱷᱟᱱ ᱛᱤᱥ ᱦᱚᱸ ᱟᱞᱚᱢ ᱨᱩᱣᱟᱹᱲᱮᱭᱟ, ᱪᱮᱫᱟᱜ ᱥᱮ ᱛᱮ ᱩᱱᱤ ᱫᱚ ᱟᱢ ᱨᱩᱣᱟᱹᱲ ᱠᱷᱚᱱ ᱞᱟᱦᱟ ᱨᱮᱜᱮ ᱪᱟᱞᱟᱣ ᱪᱩᱠᱟᱹᱣ ᱟᱠᱟᱱᱟ᱾ ᱛᱟᱠᱞᱤᱯ ᱢᱟ ᱤᱧ ᱦᱚᱧ ᱟᱹᱭᱠᱟᱹᱣᱮᱫ ᱠᱟᱱ ᱜᱮᱭᱟ, ᱢᱮᱱᱠᱷᱟᱱ ᱪᱮᱫ ᱤᱧ ᱢᱮᱱᱟ, ᱟᱢ ᱡᱚᱠᱷᱚᱱ ᱤᱧ ᱵᱮᱜᱚᱨ ᱛᱮᱢ ᱛᱟᱦᱮᱸ ᱫᱟᱲᱮᱭᱟᱜ ᱠᱟᱱᱟ, ᱛᱚᱵᱮ ᱠᱷᱟᱱ ᱤᱧ ᱟᱢ ᱵᱮᱜᱚᱨ ᱛᱮ ᱪᱮᱫᱟᱜ ᱵᱟᱹᱧ ᱛᱟᱦᱮᱸ ᱫᱟᱲᱮᱭᱟᱜᱼᱟ? ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ᱾ ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ, ᱱᱚᱣᱟ ᱥᱚᱝᱥᱟᱨ ᱨᱮ ᱵᱤᱱᱟᱹ ᱢᱚᱛᱞᱚᱵ ᱛᱮ, ᱵᱤᱱᱟᱹ ᱢᱚᱛᱞᱚᱵ ᱛᱮᱫᱚ ᱪᱤᱞᱤ ᱦᱚᱸ ᱵᱟᱠᱚ ᱤᱡᱽᱡᱚᱛ ᱢᱮᱭᱟ᱾ ᱵᱚᱭᱦᱟ, ᱱᱚᱣᱟ ᱥᱚᱝᱥᱟᱨ ᱨᱮ ᱟᱢ ᱴᱷᱮᱱ ᱡᱟᱦᱟᱸᱭᱟᱜ ᱡᱟᱹᱨᱩᱲ ᱛᱟᱦᱮᱱ ᱛᱟᱠᱚᱣᱟ ᱥᱮ ᱡᱟᱦᱟᱱᱟᱜ ᱢᱚᱛᱞᱚᱵ ᱛᱟᱦᱮᱱ ᱛᱟᱠᱚᱣᱟ, ᱛᱚᱵᱮ ᱟᱹᱱᱤᱡ ᱜᱮᱠᱚ ᱤᱡᱽᱡᱚᱛ ᱢᱮᱭᱟ, ᱟᱨ ᱵᱟᱝᱠᱷᱟᱱ ᱵᱤᱱᱟᱹ ᱢᱚᱛᱞᱚᱵ ᱛᱮᱫᱚ ᱪᱤᱞᱤ ᱦᱚᱸ ᱵᱟᱠᱚ ᱤᱡᱽᱡᱚᱛ ᱢᱮᱭᱟ᱾ ᱵᱚᱭᱦᱟ, ᱱᱚᱣᱟ ᱫᱚ ᱟᱢ ᱦᱟᱢᱮᱥᱟ ᱫᱤᱥᱟᱹ ᱫᱚᱦᱚ ᱠᱟᱢ᱾ ᱵᱚᱭᱦᱟ, ᱚᱱᱟᱛᱤᱧ ᱢᱮᱱᱟ, ᱱᱚᱣᱟ ᱥᱚᱝᱥᱟᱨ ᱨᱮ ᱟᱢ ᱱᱩᱱᱟᱹᱜ ᱢᱟᱨᱟᱝ ᱦᱚᱲ ᱵᱮᱱᱟᱜ ᱢᱮ, ᱱᱩᱱᱟᱹᱜ ᱢᱟᱨᱟᱝ ᱦᱚᱲ ᱵᱮᱱᱟᱜ ᱢᱮ, ᱡᱮᱢᱚᱱ ᱱᱚᱣᱟ ᱥᱚᱝᱥᱟᱨ ᱨᱮᱱ ᱦᱚᱲ ᱟᱢ ᱵᱤᱱᱟᱹ ᱢᱚᱛᱞᱚᱵ ᱛᱮᱦᱚᱸ ᱠᱚ ᱤᱡᱽᱡᱚᱛ ᱢᱮ᱾ ᱵᱚᱭᱦᱟ, ᱩᱱᱟᱹᱜ ᱢᱟᱨᱟᱝ ᱦᱚᱲ ᱵᱮᱱᱟᱜ ᱢᱮ᱾ ᱟᱹᱰᱤ ᱨᱟᱹᱥᱠᱟᱹ ᱨᱮᱭᱟᱜ ᱠᱟᱛᱷᱟ ᱛᱟᱦᱮᱸ ᱠᱟᱱᱟ ᱡᱮ ᱤᱧ ᱩᱱᱤᱭᱟᱜ ᱡᱤᱱᱫᱮᱜᱤ ᱨᱤᱧ ᱛᱟᱦᱮᱸ ᱠᱟᱱᱟ᱾ ᱵᱚᱭᱦᱟ, ᱟᱢᱟᱜ ᱡᱤᱱᱫᱮᱜᱤ ᱨᱮ ᱪᱮᱫ ᱦᱚᱸ ᱵᱟᱝ ᱵᱚᱫᱚᱞᱚᱜᱼᱟ ᱛᱤᱱ ᱫᱷᱟᱹᱵᱤᱡ ᱟᱢ ᱵᱟᱢ ᱵᱚᱫᱚᱞᱚᱜᱼᱟ, ᱛᱤᱱ ᱫᱷᱟᱹᱵᱤᱡ ᱟᱢᱟᱜ ᱦᱩᱫᱤᱥ ᱵᱟᱝ ᱵᱚᱫᱚᱞᱚᱜᱼᱟ, ᱩᱱ ᱦᱟᱹᱵᱤᱡ ᱟᱢᱟᱜ ᱡᱤᱱᱫᱮᱜᱤ ᱨᱮ ᱪᱮᱫ ᱦᱚᱸ ᱵᱟᱝ ᱵᱚᱫᱚᱞᱚᱜᱼᱟ᱾ ᱱᱚᱣᱟ ᱫᱩᱱᱤᱭᱟᱹ ᱨᱮ ᱦᱚᱲ ᱵᱟᱨ ᱫᱤᱱ ᱠᱚ ᱫᱤᱥᱟᱹ ᱢᱮᱭᱟ ᱟᱨ ᱛᱟᱭᱚᱢ ᱛᱮᱠᱚ ᱦᱤᱲᱤᱧ ᱢᱮᱭᱟ᱾ ᱵᱚᱭᱦᱟ, ᱚᱱᱟᱛᱤᱧ ᱢᱮᱱᱟ, ᱱᱚᱣᱟ ᱥᱚᱝᱥᱟᱨ ᱨᱮ ᱟᱢ ᱜᱚᱡ ᱠᱟᱛᱮ ᱦᱚᱸ ᱡᱤᱣᱮᱫ ᱜᱮ ᱛᱟᱦᱮᱸ ᱥᱟᱱᱟᱭᱮᱫ ᱢᱮᱭᱟ ᱵᱚᱭᱦᱟ, ᱛᱚᱵᱮ ᱠᱷᱟᱱ ᱱᱚᱣᱟ ᱥᱚᱝᱥᱟᱨ ᱨᱮ ᱵᱟᱨᱭᱟ ᱠᱟᱹᱢᱤ ᱦᱚᱴᱚ ᱠᱟᱜ ᱢᱮ᱾ ᱦᱚᱲ ᱠᱚ ᱚᱞ ᱫᱟᱲᱮᱭᱟᱜ ᱞᱮᱠᱟᱱᱟᱜ ᱚᱱᱠᱟᱱᱟᱜ ᱡᱟᱦᱟᱱᱟᱜ ᱚᱞ ᱦᱚᱴᱚ ᱠᱟᱜ ᱢᱮ, ᱟᱨ ᱵᱟᱝᱠᱷᱟᱱ ᱦᱚᱲ ᱠᱚ ᱠᱟᱹᱢᱤ ᱫᱟᱲᱮᱭᱟᱜ ᱞᱮᱠᱟᱱᱟᱜ ᱚᱱᱠᱟᱱᱟᱜ ᱡᱟᱦᱟᱱᱟᱜ ᱠᱟᱹᱢᱤ ᱦᱚᱴᱚ ᱠᱟᱜ ᱢᱮ᱾ ᱧᱮᱞᱟᱢ ᱵᱚᱭᱦᱟ, ᱱᱚᱣᱟ ᱥᱚᱝᱥᱟᱨ ᱨᱮ ᱟᱢ ᱜᱚᱡ ᱠᱟᱛᱮ ᱦᱚᱸ ᱡᱤᱣᱮᱫ ᱜᱮᱢ ᱛᱟᱦᱮᱱᱟ᱾ ᱟᱨ ᱵᱟᱝᱠᱷᱟᱱ ᱵᱚᱭᱦᱟ, ᱱᱚᱣᱟ ᱫᱩᱱᱤᱭᱟᱹ ᱨᱮᱱ ᱦᱚᱲ ᱫᱚ ᱪᱮᱫ, ᱟᱯᱮ ᱚᱲᱟᱜ ᱨᱮᱱ ᱦᱚᱲ ᱦᱚᱸ ᱵᱟᱠᱚ ᱫᱤᱥᱟᱹ ᱢᱮᱭᱟ᱾ ᱦᱮᱸ, ᱩᱱ ᱦᱤᱞᱳᱜ ᱠᱚ ᱫᱤᱥᱟᱹ ᱢᱮᱭᱟ ᱟᱢᱨᱮᱱ ᱜᱤᱫᱽᱨᱟᱹ ᱥᱮ ᱜᱚᱲᱚᱢ ᱜᱤᱫᱽᱨᱟᱹ, ᱡᱟᱦᱟᱸ ᱦᱤᱞᱳᱜ ᱵᱚᱝᱥᱟᱣᱟᱞᱤ ᱠᱚ ᱵᱮᱱᱟᱣᱟ᱾ ᱵᱚᱭᱦᱟ, ᱚᱱᱟᱛᱮ ᱱᱚᱣᱟ ᱥᱚᱝᱥᱟᱨ ᱨᱮ ᱟᱢ ᱜᱚᱡ ᱠᱟᱛᱮ ᱦᱚᱸ ᱡᱤᱣᱮᱫ ᱜᱮ ᱛᱟᱦᱮᱸ ᱥᱟᱱᱟᱭᱮᱫ ᱢᱮᱭᱟ ᱵᱚᱭᱦᱟ, ᱛᱚᱵᱮ ᱠᱷᱟᱱ ᱱᱚᱣᱟ ᱫᱩᱱᱤᱭᱟᱹ ᱨᱮ ᱵᱟᱨᱭᱟ ᱠᱟᱹᱢᱤ ᱦᱚᱴᱚ ᱠᱟᱜ ᱢᱮ, ᱴᱷᱤᱠ ᱜᱮᱭᱟ? ᱵᱟᱨᱭᱟ ᱠᱟᱹᱢᱤ ᱦᱚᱴᱚ ᱠᱟᱜ ᱢᱮ᱾ ᱧᱮᱞᱟᱢ ᱱᱚᱣᱟ ᱥᱚᱝᱥᱟᱨ ᱨᱮ ᱟᱢ ᱜᱚᱡ ᱠᱟᱛᱮ ᱦᱚᱸ ᱦᱟᱢᱮᱥᱟ ᱡᱤᱣᱮᱫ ᱜᱮᱢ ᱛᱟᱦᱮᱱᱟ᱾ ᱤᱧ ᱱᱚᱝᱠᱟᱱ ᱦᱚᱲ ᱡᱟᱹᱨᱩᱲᱟᱹᱧ ᱠᱟᱱᱟ ᱡᱟᱦᱟᱸᱭ ᱵᱤᱱᱟᱹ ᱢᱚᱛᱞᱚᱵ ᱛᱮᱦᱚᱸᱭ ᱜᱟᱞᱢᱟᱨᱟᱜ᱾ ᱱᱩᱠᱨᱤ ᱠᱩᱠᱢᱩ ᱧᱮᱞ ᱞᱟᱹᱜᱤᱫ ᱴᱷᱤᱠ ᱜᱮᱭᱟ, ᱢᱮᱱᱠᱷᱟᱱ ᱵᱚᱭᱦᱟ, ᱢᱚᱱᱮ ᱠᱩᱥᱤᱜ ᱞᱮᱠᱟᱱ ᱠᱩᱠᱢᱩ ᱡᱩᱫᱤ ᱥᱟᱹᱨᱤ ᱦᱚᱪᱚ ᱥᱟᱱᱟᱭᱮᱫ ᱢᱮᱭᱟ ᱵᱚᱭᱦᱟ, ᱛᱚᱵᱮ ᱠᱷᱟᱱ ᱱᱚᱣᱟ ᱥᱚᱝᱥᱟᱨ ᱨᱮ ᱢᱟᱹᱞᱤᱠ ᱵᱮᱱᱟᱜ ᱜᱮ ᱴᱷᱤᱠᱟ᱾ ᱡᱟᱹᱯᱤᱫ ᱦᱚᱸ ᱟᱫ ᱩᱛᱟᱹᱨᱚᱜ ᱛᱟᱢᱟ ᱵᱚᱭᱦᱟ, ᱟᱯᱮᱭᱟᱜ ᱜᱷᱟᱨᱚᱸᱡᱽ ᱨᱮᱭᱟᱜ ᱫᱩᱠ ᱟᱨ ᱛᱟᱠᱞᱤᱯ ᱧᱮᱞᱛᱮ ᱡᱟᱦᱟᱸᱭ ᱦᱤᱲᱤᱧ ᱠᱟᱛᱮ ᱧᱤᱫᱟᱹ ᱢᱚᱡᱽ ᱛᱮᱢ ᱡᱟᱹᱯᱤᱫ ᱮᱫᱟ ᱵᱚᱭᱦᱟ, ᱛᱚᱵᱮ ᱠᱷᱟᱱ ᱡᱟᱦᱟᱱ ᱟᱣᱥᱟᱱ ᱠᱟᱛᱷᱟ ᱫᱚ ᱵᱟᱝ ᱠᱟᱱᱟ᱾ ᱫᱩᱠ ᱟᱨ ᱛᱟᱠᱞᱤᱯ ᱦᱚᱲ ᱴᱷᱮᱱ ᱞᱟᱹᱭ ᱵᱟᱲᱟ ᱠᱟᱛᱮ ᱤᱧ ᱵᱟᱫᱱᱟᱢᱚᱜᱼᱟ ᱵᱚᱭᱦᱟ, ᱚᱱᱟ ᱠᱷᱚᱱ ᱵᱷᱟᱜᱮᱭᱟ ᱢᱩᱞᱩᱡ ᱢᱟᱪᱷᱟ ᱞᱟᱸᱫᱟ ᱠᱟᱛᱮ ᱤᱧ ᱛᱷᱤᱨ ᱠᱚᱜᱼᱟ᱾ ᱵᱚᱭᱦᱟ, ᱚᱠᱟᱨᱮᱢ ᱟᱸᱡᱚᱢ ᱟᱠᱟᱫᱼᱟ ᱜᱚᱜᱚ ᱦᱚᱲ ᱠᱚ ᱦᱟᱨᱟ ᱦᱚᱪᱚᱜ ᱠᱟᱱᱟ? ᱵᱚᱭᱦᱟ, ᱚᱠᱟᱨᱮᱢ ᱟᱸᱡᱚᱢ ᱟᱠᱟᱫᱼᱟ ᱜᱚᱜᱚ ᱦᱚᱲ ᱠᱚ ᱦᱟᱨᱟ ᱦᱚᱪᱚᱜ ᱠᱟᱱᱟ? ᱵᱚᱭᱦᱟ, ᱩᱱᱠᱩ ᱫᱚᱠᱚ ᱦᱟᱨᱟ ᱦᱚᱪᱚᱭᱮᱫ ᱠᱚᱣᱟ᱾ ᱦᱚᱲ ᱪᱮᱫ ᱠᱚ ᱢᱮᱱᱟ ᱞᱟᱡᱟᱯᱟᱲᱟ ᱱᱚᱣᱟ ᱞᱟᱹᱭ ᱠᱟᱛᱮ ᱩᱱᱠᱩ ᱫᱚᱠᱚ ᱵᱚᱛᱚᱨ ᱦᱚᱪᱚᱭᱮᱫ ᱠᱚᱣᱟ᱾ ᱵᱚᱭᱦᱟ, ᱱᱚᱣᱟ ᱥᱚᱝᱥᱟᱨ ᱨᱮ ᱡᱟᱦᱟᱸᱭ ᱥᱟᱯᱷᱟ ᱥᱟᱹᱯᱷᱤ ᱠᱚ ᱜᱟᱞᱢᱟᱨᱟᱜᱼᱟ, ᱵᱚᱭᱦᱟ, ᱱᱚᱣᱟ ᱥᱚᱝᱥᱟᱨ ᱨᱮ ᱡᱟᱦᱟᱸᱭ ᱥᱟᱯᱷᱟ ᱥᱟᱹᱯᱷᱤ ᱠᱚ ᱜᱟᱞᱢᱟᱨᱟᱜᱼᱟ, ᱵᱚᱭᱦᱟ, ᱛᱚᱵᱮ ᱠᱷᱟᱱ ᱯᱟᱹᱛᱭᱟᱹᱜ ᱢᱮ, ᱚᱱᱠᱟᱱ ᱦᱚᱲᱟᱜ ᱨᱚᱲ ᱫᱚ ᱦᱟᱹᱥᱩ ᱜᱮᱭᱟ᱾ ᱢᱮᱱᱠᱷᱟᱱ ᱵᱚᱭᱦᱟ, ᱱᱚᱣᱟ ᱦᱚᱸ ᱯᱟᱹᱛᱭᱟᱹᱜ ᱢᱮ, ᱱᱚᱣᱟ ᱥᱚᱝᱥᱟᱨ ᱨᱮ ᱚᱱᱠᱟᱱ ᱦᱚᱲ ᱫᱚ ᱛᱤᱥ ᱦᱚᱸ ᱵᱟᱠᱚ ᱮᱲᱮᱭᱟ ᱥᱮ ᱛᱤᱥ ᱦᱚᱸ ᱵᱟᱠᱚ ᱫᱷᱳᱠᱟᱣᱟ᱾ ᱛᱟᱠᱞᱤᱯ ᱢᱟ ᱤᱧ ᱦᱚᱧ ᱟᱹᱭᱠᱟᱹᱣᱮᱫ ᱠᱟᱱ ᱜᱮᱭᱟ, ᱛᱟᱠᱞᱤᱯ ᱢᱟ ᱤᱧ ᱦᱚᱧ ᱟᱹᱭᱠᱟᱹᱣᱮᱫ ᱠᱟᱱ ᱜᱮᱭᱟ, ᱢᱮᱱᱠᱷᱟᱱ ᱪᱮᱫ ᱤᱧ ᱢᱮᱱᱟ, ᱟᱢ ᱡᱚᱠᱷᱚᱱ ᱤᱧ ᱵᱮᱜᱚᱨ ᱛᱮᱢ ᱛᱟᱦᱮᱸ ᱫᱟᱲᱮᱭᱟᱜ ᱠᱟᱱᱟ, ᱛᱚᱵᱮ ᱠᱷᱟᱱ ᱤᱧ ᱟᱢ ᱵᱮᱜᱚᱨ ᱛᱮ ᱪᱮᱫᱟᱜ ᱵᱟᱹᱧ ᱛᱟᱦᱮᱸ ᱫᱟᱲᱮᱭᱟᱜᱼᱟ? ᱡᱟᱦᱟᱸ ᱞᱤᱠᱷᱚᱱ ᱨᱮ ᱵᱟᱹᱱᱩᱜᱼᱟ, ᱚᱱᱟ ᱨᱟᱜ ᱠᱟᱛᱮ ᱦᱚᱸ ᱵᱟᱝ ᱧᱟᱢᱚᱜᱼᱟ᱾ ᱡᱟᱦᱟᱸ ᱞᱤᱠᱷᱚᱱ ᱨᱮ ᱵᱟᱹᱱᱩᱜᱼᱟ ᱵᱚᱭᱦᱟ, ᱚᱱᱟ ᱨᱟᱜ ᱠᱟᱛᱮ ᱦᱚᱸ ᱵᱟᱝ ᱧᱟᱢᱚᱜᱼᱟ᱾ ᱚᱱᱟᱛᱤᱧ ᱢᱮᱱᱟ ᱵᱚᱭᱦᱟ, ᱱᱚᱣᱟ ᱥᱚᱝᱥᱟᱨ ᱨᱮ ᱦᱚᱲ ᱫᱩᱠ ᱟᱨ ᱛᱟᱠᱞᱤᱯ ᱮᱢ ᱠᱟᱛᱮ ᱛᱤᱥ ᱦᱚᱸ ᱟᱞᱚᱢ ᱠᱩᱥᱤᱜᱼᱟ, ᱪᱮᱫᱟᱜ ᱥᱮ ᱛᱮ ᱠᱚᱨᱢᱚ ᱨᱮᱭᱟᱜ ᱯᱷᱚᱞ ᱱᱚᱣᱟ ᱫᱩᱱᱤᱭᱟᱹ ᱨᱮᱜᱮ ᱧᱟᱢᱚᱜᱼᱟ᱾ ᱪᱮᱫ ᱮ ᱨᱟᱹᱥᱠᱟᱹ ᱦᱚᱪᱚᱧᱟ ᱱᱚᱣᱟ ᱫᱩᱱᱤᱭᱟᱹ? ᱤᱧ ᱢᱟ ᱠᱷᱩᱫ ᱮᱴᱟᱜ ᱦᱚᱲᱤᱧ ᱨᱟᱹᱥᱠᱟᱹ ᱦᱚᱪᱚᱭᱮᱫ ᱠᱚᱣᱟ᱾ ᱵᱚᱭᱦᱟ, ᱨᱟᱯᱛᱟᱨ ᱫᱩ ᱜᱩᱱᱟᱜ ᱠᱟᱱᱟ ᱡᱚᱠᱷᱚᱱ ᱢᱟᱱᱣᱟ ᱫᱩᱠ ᱟᱨ ᱛᱟᱠᱞᱤᱯ ᱨᱮᱵᱚᱱ ᱯᱟᱲᱟᱜ ᱠᱟᱱᱟ᱾ ᱵᱚᱭᱦᱟ, ᱱᱚᱣᱟ ᱥᱚᱝᱥᱟᱨ ᱨᱮ ᱦᱚᱲ ᱡᱟᱹᱨᱩᱲ ᱠᱚ ᱦᱤᱲᱤᱧᱮᱫ ᱠᱟᱱ ᱜᱮᱭᱟ ᱦᱚᱲ ᱥᱟᱞᱟᱜ ᱜᱟᱞᱢᱟᱨᱟᱣ ᱠᱟᱛᱮ᱾ ᱵᱚᱭᱦᱟ, ᱚᱱᱟ ᱛᱮᱜᱮ ᱛᱷᱚ ᱠᱟᱜᱚᱡᱽ ᱨᱮᱠᱚ ᱫᱚᱦᱚᱭᱮᱫᱟ ᱚᱞ ᱠᱟᱛᱮ᱾ ᱵᱚᱭᱦᱟ, ᱱᱚᱣᱟ ᱥᱚᱝᱥᱟᱨ ᱨᱮ ᱡᱟᱢᱟᱱᱟ ᱡᱟᱦᱟᱸ ᱛᱤ ᱨᱮᱜᱮ ᱤᱧ ᱫᱩᱠ ᱟᱨ ᱛᱟᱠᱞᱤᱯ ᱮ ᱮᱢ ᱟᱠᱟᱫᱤᱧᱟᱹ, ᱢᱮᱱᱠᱷᱟᱱ ᱚᱱᱟ ᱠᱷᱚᱱ ᱩᱰᱩᱠᱚᱜ ᱞᱟᱹᱜᱤᱫ ᱛᱮ ᱢᱟᱨᱟᱝ ᱵᱩᱨᱩ ᱡᱟᱦᱟᱱᱟᱜ ᱵᱟᱝ ᱡᱟᱦᱟᱱᱟᱜ ᱦᱚᱨ ᱫᱚᱭ ᱩᱫᱩᱜ ᱟᱠᱟᱫᱤᱧᱟᱹ᱾ ᱵᱚᱭᱦᱟ, ᱚᱱᱟᱛᱤᱧ ᱢᱮᱱᱟ, ᱩᱱᱤᱭᱟᱜ ᱡᱟᱭᱜᱟ ᱛᱤᱦᱤᱧ ᱫᱷᱟᱹᱵᱤᱡ ᱚᱠᱚᱭ ᱦᱚᱸ ᱵᱟᱠᱚ ᱦᱟᱛᱟᱣ ᱫᱟᱲᱮ ᱟᱠᱟᱫᱼᱟ᱾ ᱚᱠᱚᱭ ᱵᱟᱲᱟᱭ ᱩᱱᱤᱭᱟᱜ ᱠᱷᱩᱵᱤ ᱠᱟᱱᱟ ᱥᱮ ᱤᱧᱟᱹᱜ ᱫᱩᱞᱟᱹᱲ ᱠᱟᱱᱟ᱾ ᱦᱚᱲ ᱵᱟᱠᱚ ᱵᱚᱫᱚᱞᱚᱜ ᱠᱟᱱᱟ, ᱵᱚᱞᱠᱤ ᱦᱚᱲ ᱠᱚ ᱵᱩᱡᱽ ᱠᱮᱫᱟ ᱡᱮ ᱫᱩᱱᱤᱭᱟᱹ ᱫᱚ ᱚᱠᱟ ᱞᱮᱠᱟᱱᱟ᱾ ᱵᱚᱭᱦᱟ, ᱤᱧᱟᱹᱜ ᱡᱤᱱᱫᱮᱜᱤ ᱠᱷᱚᱱ ᱡᱟᱦᱟᱸᱭ ᱜᱮ ᱵᱟᱹᱜᱤ ᱠᱟᱛᱮ ᱠᱚ ᱪᱟᱞᱟᱣ ᱠᱟᱱᱟ, ᱩᱱᱠᱩ ᱢᱤᱫᱴᱮᱡ ᱥᱤᱠᱷᱟᱹᱣᱱᱟ ᱫᱚᱠᱚ ᱮᱢ ᱟᱠᱟᱫᱤᱧᱟᱹ ᱡᱮ ᱟᱢᱟᱜ ᱡᱤᱱᱫᱮᱜᱤ ᱨᱮ ᱡᱟᱦᱟᱸᱭ ᱜᱮᱠᱚ ᱦᱤᱡᱩᱜᱼᱟ, ᱵᱚᱭᱦᱟ, ᱩᱱᱠᱩ ᱫᱚ ᱟᱢᱟᱜ ᱚᱠᱟᱛ ᱨᱮ ᱫᱚᱦᱚ ᱠᱚᱢ᱾ ᱪᱮᱫᱟᱜ ᱥᱮ ᱛᱮ ᱥᱚᱢᱚᱭ ᱟᱹᱛᱩᱜ ᱠᱟᱱ ᱫᱟᱜ ᱠᱟᱱᱟ, ᱟᱨ ᱟᱵᱚ ᱚᱱᱟ ᱢᱤᱫᱴᱮᱡ ᱫᱟᱜ ᱫᱚ ᱵᱟᱨ ᱵᱟᱨ ᱵᱟᱵᱚᱱ ᱡᱚᱴᱮᱫ ᱫᱟᱲᱮᱭᱟᱜᱼᱟ᱾ ᱚᱱᱟ ᱛᱮᱠᱚ ᱢᱮᱱ ᱠᱟᱜᱼᱟ, ᱵᱚᱭᱦᱟ, ᱠᱚᱲᱟ ᱡᱩᱫᱤ ᱵᱟᱹᱜᱤᱭᱟᱢ ᱠᱟᱱᱟ, ᱛᱚᱵᱮ ᱠᱷᱟᱱ ᱨᱩᱣᱟᱹᱲ ᱞᱮᱜᱟᱭᱮᱢ, ᱪᱮᱫ ᱴᱷᱤᱠᱟᱹᱱ ᱢᱮᱱᱟᱜᱼᱟ ᱯᱟᱥᱮᱡ ᱨᱩᱣᱟᱹᱲᱮᱱ᱾ ᱢᱮᱱᱠᱷᱟᱱ ᱠᱩᱲᱤ ᱡᱩᱫᱤ ᱵᱟᱹᱜᱤᱭᱟᱢ ᱠᱟᱱᱟ, ᱵᱚᱭᱦᱟ, ᱛᱚᱵᱮ ᱠᱷᱟᱱ ᱛᱤᱥ ᱦᱚᱸ ᱟᱞᱚᱢ ᱨᱩᱣᱟᱹᱲᱮᱭᱟ, ᱪᱮᱫᱟᱜ ᱥᱮ ᱛᱮ ᱩᱱᱤ ᱫᱚ ᱟᱢ ᱨᱩᱣᱟᱹᱲ ᱠᱷᱚᱱ ᱞᱟᱦᱟ ᱨᱮᱜᱮᱭ ᱪᱟᱞᱟᱣ ᱪᱩᱠᱟᱹᱣ ᱠᱟᱱᱟ᱾ ᱵᱚᱭᱦᱟ, ᱠᱤᱥᱢᱚᱛ ᱵᱟᱫᱥᱟ ᱩᱱᱤᱜᱮᱭ ᱵᱮᱱᱟᱣᱮᱭᱟ, ᱵᱚᱭᱦᱟ, ᱠᱤᱥᱢᱚᱛ ᱵᱟᱫᱥᱟ ᱩᱱᱤᱜᱮᱭ ᱵᱮᱱᱟᱣᱮᱭᱟ ᱡᱟᱦᱟᱸᱭ ᱟᱡ ᱪᱮᱛᱟᱱ ᱨᱮ ᱯᱟᱹᱛᱭᱟᱹᱣ ᱢᱮᱱᱟᱜ ᱛᱟᱭᱟ᱾ ᱚᱱᱟᱛᱤᱧ ᱢᱮᱱᱟ ᱵᱚᱭᱦᱟ, ᱢᱚᱱ ᱧᱮᱞ ᱠᱟᱛᱮ ᱥᱟᱹᱜᱟᱹᱭ ᱡᱚᱲᱟᱣ ᱢᱮ, ᱫᱷᱚᱱ ᱧᱮᱞ ᱠᱟᱛᱮ ᱥᱟᱹᱜᱟᱹᱭ ᱫᱚ ᱟᱞᱚᱢ ᱡᱚᱲᱟᱣᱟ᱾ ᱢᱟᱨᱟᱝ ᱵᱩᱨᱩ ᱟᱨ ᱦᱟᱯᱲᱟᱢ ᱠᱚᱫᱚ ᱦᱟᱸᱰᱮ ᱱᱟᱸᱰᱮ ᱵᱟᱠᱚ ᱥᱮᱸᱫᱽᱨᱟ ᱵᱟᱲᱟ ᱠᱚᱣᱟ᱾ ᱢᱟᱨᱟᱝ ᱵᱩᱨᱩ ᱟᱨ ᱦᱟᱯᱲᱟᱢ ᱠᱚᱫᱚ ᱦᱟᱸᱰᱮ ᱱᱟᱸᱰᱮ ᱵᱟᱠᱚ ᱥᱮᱸᱫᱽᱨᱟ ᱵᱟᱲᱟ ᱠᱚᱣᱟ᱾ ᱵᱚᱭᱦᱟ, ᱢᱟᱨᱟᱝ ᱵᱩᱨᱩ ᱟᱨ ᱦᱟᱯᱲᱟᱢ ᱠᱚᱫᱚ ᱟᱢᱟᱜ ᱚᱱᱛᱚᱨ ᱨᱮᱜᱮ ᱢᱮᱱᱟᱜ ᱠᱚᱣᱟ᱾ ᱡᱟᱦᱟᱸᱭᱟᱜ ᱛᱟᱨᱮᱱ ᱨᱮ ᱫᱩᱠ ᱟᱨ ᱛᱟᱠᱞᱤᱯ ᱛᱟᱦᱮᱱᱟ, ᱵᱚᱭᱦᱟ, ᱚᱱᱠᱟᱱ ᱦᱚᱲ ᱟᱫᱷᱤᱠᱛᱟᱨ ᱟᱠᱚᱣᱟᱜ ᱠᱟᱹᱢᱤ ᱨᱮᱜᱮ ᱠᱚ ᱛᱟᱦᱮᱱᱟ᱾ ᱵᱚᱭᱦᱟ, ᱢᱟᱱᱣᱟ ᱠᱷᱩᱫ ᱠᱚ ᱜᱟᱹᱞᱛᱤᱭᱮᱫᱟ ᱟᱨ ᱠᱚ ᱢᱮᱱᱫᱟ ᱡᱟᱢᱟᱱᱟ ᱫᱚ ᱟᱹᱰᱤ ᱠᱷᱟᱨᱟᱯ ᱜᱮᱭᱟ᱾ ᱵᱚᱭᱦᱟ, ᱚᱠᱛᱚ ᱵᱚᱫᱚᱞᱚᱜ ᱠᱟᱱᱟ ᱟᱨ ᱡᱤᱱᱤᱥ ᱦᱚᱸ ᱵᱚᱫᱚᱞᱚᱜ ᱠᱟᱱᱟ, ᱢᱮᱱᱠᱷᱟᱱ ᱵᱚᱭᱦᱟ, ᱟᱵᱚᱣᱟᱜ ᱦᱩᱫᱤᱥ ᱜᱮᱛᱚ ᱵᱟᱝ ᱵᱚᱫᱚᱞᱚᱜ ᱠᱟᱱᱟ᱾ ᱵᱚᱭᱦᱟ, ᱤᱧᱟᱹᱜ ᱠᱟᱛᱷᱟ ᱟᱸᱡᱚᱢ ᱛᱮ ᱟᱞᱚᱢ ᱦᱟᱦᱟᱲᱟᱜᱼᱟ᱾ ᱵᱚᱭᱦᱟ, ᱤᱧᱟᱹᱜ ᱠᱟᱛᱷᱟ ᱟᱸᱡᱚᱢ ᱛᱮ ᱟᱞᱚᱢ ᱦᱟᱦᱟᱲᱟᱜᱼᱟ, ᱪᱮᱫᱟᱜ ᱥᱮ ᱛᱮ ᱤᱧᱟᱹᱜ ᱠᱟᱛᱷᱟ ᱵᱩᱡᱷᱟᱹᱣ ᱞᱟᱹᱜᱤᱫ ᱵᱚᱭᱦᱟ ᱫᱤᱞ ᱡᱟᱹᱨᱩᱲᱟ, ᱫᱤᱢᱟᱜᱽ ᱫᱚ ᱵᱟᱝ᱾ ᱢᱤᱫᱴᱮᱡ ᱵᱩᱫᱽᱫᱷᱤᱢᱟᱱ ᱦᱚᱲ ᱛᱤᱥ ᱦᱚᱸ ᱵᱟᱭ ᱢᱮᱱ ᱡᱚᱝᱟᱜᱼᱟ ᱡᱮ ᱤᱧ ᱫᱚᱧ ᱵᱩᱫᱽᱫᱷᱤᱢᱟᱱ ᱜᱮᱭᱟ᱾ ᱢᱤᱫᱴᱮᱡ ᱵᱩᱫᱽᱫᱷᱤᱢᱟᱱ ᱦᱚᱲ ᱛᱤᱥ ᱦᱚᱸ ᱵᱟᱭ ᱢᱮᱱ ᱡᱚᱝᱟᱜᱼᱟ ᱡᱮ ᱤᱧ ᱫᱚᱧ ᱵᱩᱫᱽᱫᱷᱤᱢᱟᱱ ᱜᱮᱭᱟ᱾ ᱟᱨ ᱢᱤᱫᱴᱮᱡ ᱞᱮᱞᱦᱟ ᱦᱚᱲ ᱛᱤᱥ ᱦᱚᱸ ᱵᱟᱭ ᱢᱮᱱ ᱡᱚᱝᱟᱜᱼᱟ ᱡᱮ ᱤᱧ ᱫᱚᱧ ᱞᱮᱞᱦᱟ ᱜᱮᱭᱟ᱾ ᱜᱚᱴᱟ ᱫᱩᱱᱤᱭᱟᱹ ᱫᱟᱬᱟᱭ ᱢᱮ ᱵᱚᱭᱦᱟ, ᱢᱮᱱᱠᱷᱟᱱ ᱚᱲᱟᱜ ᱨᱮ ᱡᱟᱦᱟᱸ ᱥᱩᱠ ᱮᱢ ᱧᱟᱢᱟ, ᱚᱱᱟ ᱥᱩᱠ ᱫᱚ ᱚᱠᱟ ᱨᱮᱦᱚᱸ ᱵᱟᱢ ᱧᱟᱢᱟ᱾ ᱵᱚᱭᱦᱟ, ᱱᱚᱣᱟ ᱥᱚᱝᱥᱟᱨ ᱨᱮ ᱟᱢᱟᱜ ᱫᱩᱠ ᱟᱨ ᱛᱟᱠᱞᱤᱯ ᱧᱮᱞᱛᱮ ᱱᱚᱣᱟ ᱥᱚᱝᱥᱟᱨ ᱨᱮᱱ ᱦᱚᱲ ᱫᱚ ᱪᱮᱫ ᱯᱷᱟᱨᱠ ᱦᱚᱸ ᱵᱟᱝ ᱯᱟᱲᱟᱣ ᱠᱚᱣᱟ, ᱪᱮᱫ ᱯᱷᱟᱨᱠ ᱦᱚᱸ ᱵᱟᱝ ᱯᱟᱲᱟᱣ ᱠᱚᱣᱟ᱾ ᱚᱱᱟᱛᱤᱧ ᱢᱮᱱᱟ ᱵᱚᱭᱦᱟ, ᱱᱚᱣᱟ ᱥᱚᱝᱥᱟᱨ ᱨᱮ ᱟᱢᱟᱜ ᱪᱮᱫ ᱠᱟᱹᱢᱤ ᱠᱟᱱᱟ ᱵᱚᱭᱦᱟ, ᱚᱱᱟ ᱮᱠᱟᱞ ᱠᱩᱨᱩᱢᱩᱴᱩ ᱠᱟᱛᱮ ᱠᱟᱹᱢᱤ ᱢᱮ, ᱠᱩᱨᱩᱢᱩᱴᱩ ᱠᱟᱛᱮ ᱠᱟᱹᱢᱤ ᱢᱮ ᱟᱨ ᱱᱚᱣᱟ ᱥᱚᱝᱥᱟᱨ ᱨᱮ ᱠᱷᱩᱥᱤ ᱟᱨ ᱨᱟᱹᱥᱠᱟᱹ ᱛᱟᱦᱮᱱ ᱪᱮᱫ ᱢᱮ᱾ ᱟᱥᱚᱜ ᱟᱹᱧ ᱵᱚᱭᱦᱟ, ᱱᱚᱣᱟ ᱵᱷᱤᱰᱤᱭᱳᱢ ᱠᱩᱥᱤᱭᱟᱛᱤᱧᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱟᱨ ᱪᱮᱱᱮᱞ ᱨᱮ ᱡᱩᱫᱤᱢ ᱱᱟᱣᱟ ᱜᱮᱭᱟ ᱵᱚᱭᱦᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱮᱠᱟᱞ ᱟᱞᱚᱢ ᱦᱤᱲᱤᱧᱟ᱾ ᱢᱟ ᱮᱱᱠᱷᱟᱱ ᱢᱩᱪᱟᱹᱫ ᱨᱮ ᱱᱤᱭᱟᱹᱜᱤᱧ ᱢᱮᱱᱟ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾